ᱡᱚᱦᱟᱨ ᱵᱟᱲᱟᱭ ᱦᱚᱪᱚ ᱠᱟᱛᱮ, ᱛᱮᱦᱮᱧ ᱟᱯᱮ ᱠᱚ ᱥᱟᱢᱟᱝ ᱨᱤᱧ ᱥᱮᱴᱮᱨᱮᱱᱟ ᱤᱧ ᱜᱮ ᱦᱮᱢᱚᱱᱛ ᱴᱩᱰᱩ, ᱱᱚᱣᱟ ᱵᱤᱠᱚᱞ ᱟᱲᱟᱝ ᱤᱭᱩᱴᱩᱵᱽ ᱪᱮᱱᱮᱞ ᱢᱟᱫᱽᱫᱷᱚᱢ ᱛᱮ᱾ ᱢᱮᱱᱠᱷᱟᱱ ᱧᱮᱞᱚᱜ ᱠᱟᱱᱟ ᱢᱤᱫ ᱵᱷᱟᱭᱨᱟᱞ ᱵᱷᱤᱰᱤᱭᱳ, ᱢᱤᱫ ᱵᱷᱟᱭᱨᱟᱞ ᱵᱷᱤᱰᱤᱭᱳ ᱧᱮᱞᱚᱜ ᱠᱟᱱᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱟᱵᱚ ᱚᱞᱪᱤᱠᱤ ᱚᱞ ᱵᱩᱴᱟᱹ ᱦᱚᱴᱚ ᱟᱠᱟᱫ ᱵᱚᱱᱟᱭ, ᱚᱱᱟ ᱵᱤᱨᱩᱫᱽ ᱨᱮ ᱢᱤᱫ ᱜᱚᱢᱠᱮ ᱵᱷᱟᱭᱨᱟᱞ ᱮᱫᱟᱭ ᱡᱮ ᱵᱟᱝᱢᱟ ᱱᱩᱭ ᱫᱚ ᱠᱩᱢᱵᱽᱲᱩ ᱠᱟᱛᱮ ᱮ ᱚᱞ ᱟᱠᱟᱫᱟ᱾ ᱚᱱᱟ ᱤᱫᱤ ᱠᱟᱛᱮ ᱜᱮ ᱤᱧ ᱱᱤᱛᱚᱜ ᱟᱯᱮ ᱠᱚ ᱛᱟᱞᱟᱨᱮ ᱢᱤᱫ ᱵᱟᱨ ᱠᱟᱛᱷᱟᱧ ᱞᱟᱹᱭᱟ᱾ ᱪᱮᱫᱟᱜ ᱥᱮ ᱱᱚᱣᱟ ᱫᱚ ᱞᱟᱹᱭ ᱨᱮᱱᱟᱜ ᱦᱚᱸ ᱫᱚᱨᱠᱟᱨ ᱢᱮᱱᱟᱜᱼᱟ᱾ ᱥᱟᱱᱟᱢ ᱫᱤᱥᱚᱢ ᱨᱮᱱ ᱢᱟᱹᱱᱢᱤ ᱟᱵᱚ ᱵᱩᱡᱷᱟᱹᱣ ᱨᱮᱱᱟᱜ ᱦᱚᱸ ᱫᱚᱨᱠᱟᱨ ᱢᱮᱱᱟᱜ ᱛᱟᱵᱚᱱᱟ᱾ ᱢᱮᱱᱠᱷᱟᱱ ᱱᱩᱭ ᱡᱟᱦᱟᱸᱭ ᱢᱚᱦᱟᱫᱮᱵ ᱢᱟᱱᱰᱤ, ᱫᱤᱥᱚᱢ ᱟᱹᱰᱤᱭᱟᱹ ᱡᱟᱦᱟᱸᱭ ᱞᱟᱹᱭᱚᱜ ᱠᱟᱱᱟᱭ, ᱱᱩᱭᱟᱜ ᱥᱤᱠᱷᱱᱟᱹᱛ ᱥᱮ ᱥᱤᱠᱠᱷᱟᱜᱚᱛᱚ ᱡᱳᱜᱽᱜᱚᱛᱟ ᱫᱚ ᱛᱤᱱᱟᱹᱜ ᱠᱟᱱ ᱛᱟᱭᱟ, ᱱᱚᱣᱟ ᱦᱚᱸ ᱟᱵᱚ ᱵᱟᱲᱟᱭ ᱫᱚᱨᱠᱟᱨ ᱡᱟᱹᱨᱩᱲᱟ᱾ ᱪᱮᱫᱟᱜ ᱥᱮ ᱢᱤᱫᱴᱤᱡ ᱢᱩᱨᱠᱷᱩ ᱦᱚᱲ ᱡᱩᱫᱤ ᱦᱩᱭᱩᱜᱼᱟᱭ, ᱟᱨ ᱱᱚᱝᱠᱟᱱ ᱟᱵᱚᱨᱮᱱ ᱜᱩᱨᱩ ᱜᱚᱢᱠᱮ ᱥᱤᱧ ᱪᱟᱸᱫᱳ ᱞᱮᱠᱟᱱ ᱟᱵᱚ ᱡᱟᱦᱟᱸ ᱚᱞᱪᱤᱠᱤ ᱚᱞ ᱵᱩᱴᱟᱹ ᱦᱚᱴᱚ ᱟᱠᱟᱫ ᱵᱚᱱᱟ, ᱱᱩᱭ ᱚᱯᱚᱢᱟᱱ ᱨᱮᱱᱟᱜ ᱫᱚ ᱚᱫᱷᱤᱠᱟᱨ ᱵᱟᱹᱱᱩᱜ ᱟᱱ ᱛᱟᱭᱟ᱾ ᱟᱫᱚ ᱱᱚᱣᱟᱛᱮ ᱤᱧᱤᱧ ᱢᱮᱱᱟ, ᱱᱩᱭ ᱢᱚᱦᱟᱫᱮᱵ ᱢᱟᱱᱰᱤ ᱡᱟᱦᱟᱸᱭ ᱫᱤᱥᱚᱢ ᱫᱟᱬᱟᱱ ᱟᱹᱰᱤᱭᱟᱹᱭ ᱞᱟᱹᱭᱚᱜ ᱠᱟᱱᱟ, ᱱᱩᱭ ᱫᱚᱭ ᱢᱩᱨᱩᱠ ᱜᱮᱭᱟ᱾ ᱱᱩᱭ ᱫᱚ ᱥᱩᱫᱷᱩ ᱵᱟᱝᱞᱟ ᱛᱮᱜᱮ ᱡᱟᱦᱟᱸ ᱛᱤᱱᱟᱹᱜ ᱜᱟᱱᱮ ᱚᱞ ᱟᱠᱟᱫᱼᱟᱭ, ᱦᱤᱱᱫᱤ, ᱤᱝᱨᱮᱡᱤ, ᱩᱲᱤᱭᱟᱹ ᱪᱮᱫ ᱜᱮ ᱵᱟᱭ ᱵᱟᱲᱟᱭᱟ᱾ ᱥᱠᱩᱞ ᱫᱩᱣᱟᱹᱨ ᱦᱚᱸ ᱵᱟᱭ ᱞᱮᱵᱮᱫ ᱟᱠᱟᱫᱟ, ᱡᱟ ᱢᱚᱱᱮ ᱦᱩᱭᱩᱜ ᱠᱟᱱᱟ ᱟᱭᱟᱜ ᱠᱟᱛᱷᱟ ᱛᱟᱞᱟᱛᱮ᱾ ᱱᱚᱣᱟ ᱫᱚ ᱟᱭᱟᱜ ᱵᱷᱟᱭᱨᱟᱞ ᱵᱷᱤᱰᱤᱭᱳ ᱨᱮᱜᱮᱭ ᱞᱟᱹᱭ ᱵᱩᱴᱟᱹᱣ ᱟᱠᱟᱫ ᱵᱚᱱᱟᱭ᱾ ᱢᱟ ᱛᱟᱦᱞᱮ ᱚᱱᱟ ᱵᱷᱟᱭᱨᱟᱞ ᱵᱷᱤᱰᱤᱭᱳ ᱜᱮ ᱟᱸᱡᱚᱢ ᱛᱟᱵᱚᱱ ᱯᱮ᱾ ᱠᱟᱨᱚᱱ ᱢᱟᱱᱮ ᱵᱟᱝᱞᱟ ᱛᱮ ᱚᱞᱚᱜ ᱯᱟᱲᱦᱟᱜ ᱤᱧ ᱪᱮᱫ ᱟᱠᱟᱫ ᱛᱮ ᱢᱤᱫ ᱜᱤᱫᱽᱨᱟᱹ ᱠᱷᱚᱡ, ᱦᱳᱭ᱾ ᱵᱟᱝᱞᱟ ᱛᱮᱜᱮᱧ ᱚᱞ ᱮᱫᱟ, ᱵᱟᱠᱷᱟᱱ ᱦᱤᱱᱫᱤ ᱤᱝᱞᱤᱥ ᱛᱤᱧ ᱚᱞ ᱠᱮᱭᱟ ᱵᱟᱝ, ᱩᱨᱫᱩ ᱠᱤᱝᱵᱟ ᱩᱲᱤᱭᱟ, ᱥᱟᱱᱟᱢ ᱫᱤᱥᱚᱢ ᱦᱚᱲ ᱜᱤᱧ ᱵᱩᱡᱷᱟᱹᱣ ᱦᱚᱪᱚ ᱠᱮᱠᱚᱣᱟ, ᱠᱟᱨᱚᱱ ᱥᱟᱱᱟᱢ ᱫᱤᱥᱚᱢ ᱦᱚᱲ ᱵᱟᱹᱧ ᱵᱩᱡᱷᱟᱹᱣ ᱦᱚᱪᱚ ᱫᱟᱲᱮᱭᱟᱠᱚ ᱠᱟᱱᱟ ᱚᱞ ᱠᱷᱟᱹᱛᱤᱨᱟᱜ ᱛᱮ, ᱥᱩᱫᱷᱩ ᱵᱟᱝᱞᱟ ᱚᱞ ᱛᱮᱜᱮ᱾ ᱡᱟᱨ ᱡᱚᱱᱱᱚ ᱟᱵᱚ ᱜᱚᱴᱟ ᱯᱚᱥᱪᱤᱢ ᱵᱟᱝᱞᱟ ᱦᱚᱲ ᱫᱚ ᱢᱚᱴᱟᱢᱩᱴᱤ ᱜᱚᱴᱟ ᱠᱚ ᱮᱵᱷᱮᱱ ᱟᱠᱟᱱᱟ, ᱤᱧᱟᱹᱜ ᱚᱞ ᱧᱮᱞ ᱠᱟᱛᱮ ᱥᱮ ᱯᱟᱲᱦᱟᱣ ᱠᱟᱛᱮ ᱠᱚ ᱮᱵᱷᱮᱱ ᱟᱠᱟᱱᱟ ᱠᱚ᱾ ᱢᱩᱨᱩᱠ ᱢᱟᱹᱱᱢᱤ ᱦᱩᱭ ᱠᱟᱛᱮ ᱢᱤᱫ ᱜᱩᱨᱩ ᱜᱚᱢᱠᱮ ᱟᱢᱮᱢ ᱚᱯᱚᱢᱟᱱᱮᱭᱟ, ᱱᱚᱣᱟ ᱫᱚ ᱢᱚᱴᱷᱮ ᱜᱮ ᱵᱟᱝ ᱴᱷᱤᱠ ᱦᱩᱭ ᱞᱮᱱ ᱛᱟᱢᱟ᱾ ᱪᱮᱫᱟᱜ ᱥᱮ ᱱᱚᱣᱟ ᱵᱤᱥᱥᱚ ᱨᱮ ᱥᱮ ᱱᱚᱣᱟ ᱯᱨᱤᱛᱷᱤᱵᱤ ᱨᱮ 195ᱴᱤ ᱞᱮᱠᱟ ᱫᱤᱥᱚᱢ ᱢᱮᱱᱟᱜᱼᱟ᱾ ᱱᱚᱣᱟ ᱫᱤᱥᱚᱢ ᱤᱝᱨᱮᱡᱽ ᱠᱚᱠᱚ ᱥᱟᱥᱚᱱ ᱞᱟᱜᱼᱟ, ᱚᱱᱟ ᱞᱮᱠᱟᱛᱮ ᱤᱝᱨᱮᱡᱽ ᱠᱚᱣᱟᱜ ᱚᱞ ᱛᱚᱞ ᱫᱚ ᱱᱚᱣᱟ ᱵᱤᱥᱥᱚ ᱨᱮ ᱦᱚᱲ ᱠᱚ ᱵᱩᱡᱷᱟᱹᱣ ᱫᱟᱲᱮᱭᱟᱜᱼᱟ ᱥᱮᱠᱚ ᱯᱟᱲᱦᱟᱣ ᱫᱟᱲᱮᱭᱟᱜᱼᱟ᱾ ᱚᱱᱟ ᱞᱮᱠᱟ ᱛᱮᱜᱮ ᱤᱝᱞᱤᱥ ᱫᱚ ᱥᱟᱱᱟᱢ ᱱᱟᱥᱮ ᱱᱟᱥᱮ ᱫᱚᱠᱚ ᱵᱟᱲᱟᱭ ᱜᱮᱭᱟ᱾ ᱟᱨ ᱟᱢ ᱡᱩᱫᱤ ᱱᱚᱣᱟ ᱵᱤᱥᱥᱚᱢ ᱫᱟᱬᱟᱭᱟ, ᱛᱟᱦᱚᱞᱮ ᱠᱷᱟᱡ ᱫᱚ ᱤᱝᱨᱮᱡᱤ ᱫᱚ ᱢᱟᱥᱴ ᱟᱢ ᱥᱮᱬᱟ ᱞᱟᱜᱟᱣ ᱟᱢᱟ᱾ ᱛᱟᱦᱚᱞᱮ ᱠᱷᱟᱱ ᱜᱮ ᱟᱢ ᱱᱚᱣᱟ ᱵᱤᱥᱥᱚ ᱨᱮ ᱟᱢᱮᱢ ᱫᱟᱬᱟ ᱫᱟᱲᱮᱭᱟᱜᱼᱟ᱾ ᱢᱮᱱᱠᱷᱟᱱ ᱱᱩᱭ ᱜᱚᱢᱠᱮ ᱫᱚ ᱚᱱᱟ ᱨᱮᱱᱟᱜ ᱦᱚᱸ ᱢᱩᱨᱟᱹᱫ ᱫᱚ ᱵᱟᱹᱱᱩᱜ ᱛᱟᱭᱟ᱾ ᱪᱮᱫᱟᱜ ᱥᱮ ᱟᱡ ᱡᱟᱦᱟᱸᱭ ᱰᱨᱟᱭᱵᱷᱤᱝᱚᱜ ᱠᱟᱱᱟ, ᱰᱨᱟᱭᱵᱷᱟᱨ ᱞᱟᱹᱭᱚᱜ ᱠᱟᱱᱟ, ᱱᱮᱥᱱᱮᱞ ᱨᱮ ᱡᱩᱫᱤ ᱟᱡ ᱮ ᱰᱨᱟᱭᱵᱷᱟᱨᱟ, ᱢᱟᱥᱴ ᱦᱤᱱᱫᱤ ᱟᱨ ᱤᱝᱨᱮᱡᱤ ᱫᱚ ᱵᱟᱲᱟᱭ ᱞᱟᱹᱠᱛᱤᱜᱼᱟ᱾ ᱪᱮᱫᱟᱜ ᱥᱮ ᱦᱤᱱᱫᱤ ᱟᱨ ᱤᱝᱨᱮᱡᱤ ᱛᱮᱜᱮ ᱨᱟᱥᱛᱟ ᱨᱮᱱᱟᱜ ᱥᱤᱢᱵᱚᱞ ᱠᱚ ᱥᱮ ᱫᱤᱥ ᱦᱩᱫᱤᱥ ᱠᱚ ᱚᱞ ᱛᱟᱦᱮᱱᱟ᱾ ᱟᱨ ᱩᱱᱤ ᱢᱟ ᱥᱩᱫᱷᱩ ᱵᱟᱝᱞᱟ ᱜᱮ ᱵᱟᱲᱟᱭᱟᱭ᱾ ᱟᱫᱚ ᱱᱚᱰᱮᱧ ᱨᱩᱣᱟᱹᱲ ᱞᱮᱱ ᱜᱮ, ᱡᱟᱦᱟᱸ ᱱᱚᱣᱟ ᱤᱝᱨᱮᱡᱤ ᱠᱟᱛᱷᱟᱧ ᱞᱟᱹᱭᱫᱟ, ᱟᱵᱚ ᱱᱚᱣᱟ ᱵᱤᱥᱥᱚ ᱨᱮ ᱡᱟᱦᱟᱸ ᱱᱤᱛᱚᱜ ᱡᱟᱦᱟᱸ ᱪᱟᱹᱞᱩ ᱟᱠᱟᱱᱟ, ᱥᱟᱱᱟᱢ ᱫᱤᱥᱚᱢ ᱨᱮᱱ ᱜᱮ ᱱᱚᱣᱟ ᱤᱝᱨᱮᱡᱤ ᱠᱟᱛᱷᱟ ᱫᱚᱠᱚ ᱵᱩᱡᱟ᱾ ᱟᱨ ᱟᱵᱚ ᱱᱤᱛᱚᱜ ᱦᱚᱸᱜᱼᱚᱭ ᱡᱟᱦᱟᱸ ᱤᱝᱨᱮᱡᱤ ᱛᱮ ᱡᱟᱦᱟᱸ ᱚᱞ ᱠᱟᱛᱮᱧ ᱩᱫᱩᱜ ᱮᱫᱟ, ᱠᱚᱢᱚᱞ ᱟᱨ ᱠᱟᱢᱟᱞ᱾ ᱠᱚᱢᱚᱞ ᱟᱨ ᱠᱟᱢᱟᱞ ᱤᱝᱨᱮᱡᱤ ᱛᱮ ᱡᱟᱦᱟᱸ ᱚᱞᱚᱜᱚᱜ ᱠᱟᱱᱟ, ᱵᱟᱱᱟᱨ ᱢᱤᱫ ᱜᱮ ᱧᱮᱞᱚᱜ ᱠᱟᱱᱟ, ᱠᱳᱱᱳ ᱯᱟᱨᱛᱷᱚᱠᱠᱚ ᱫᱚ ᱵᱟᱹᱱᱩᱜᱼᱟ᱾ ᱟᱫᱚ ᱱᱩᱠᱤᱱ ᱠᱚᱢᱚᱞ ᱟᱨ ᱠᱟᱢᱟᱞ ᱵᱟᱨ ᱦᱚᱲᱟᱜ ᱧᱩᱛᱩᱢ, ᱵᱟᱨ ᱦᱚᱲᱟᱜ ᱧᱩᱛᱩᱢ ᱪᱤᱠᱟᱹᱛᱮᱢ ᱵᱩᱡᱟ ᱚᱠᱚᱭᱟᱜ ᱫᱚ ᱠᱚᱢᱚᱞ ᱛᱟᱭ ᱧᱩᱛᱩᱢ ᱟᱨ ᱚᱠᱚᱭᱟᱜ ᱫᱚ ᱠᱟᱢᱟᱞ ᱛᱟᱭ ᱧᱩᱛᱩᱢ? ᱢᱮᱱᱠᱷᱟᱱ ᱱᱚᱣᱟ ᱡᱩᱫᱤ ᱥᱟᱱᱛᱟᱲᱤ ᱛᱮᱵᱚᱱ ᱚᱞᱟ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱦᱚᱴᱚ ᱟᱠᱟᱫ ᱵᱚᱱᱟ ᱚᱱᱟ ᱛᱮᱵᱚᱱ ᱚᱞᱟ, ᱛᱟᱦᱞᱮ ᱱᱚᱣᱟ ᱛᱤᱱᱟᱹᱜ ᱢᱚᱡᱽ ᱵᱩᱡᱷᱟᱹᱜ ᱠᱟᱱᱟ, ᱠᱚᱢᱚᱞ ᱟᱨ ᱠᱟᱢᱟᱞ ᱵᱟᱱᱟᱨ ᱜᱮ ᱟᱞᱟᱫᱟ ᱟᱞᱟᱫᱟ ᱵᱩᱡᱷᱟᱹᱜ ᱠᱟᱱᱟ᱾ ᱡᱮ ᱱᱩᱭ ᱫᱚ ᱠᱚᱢᱚᱞ ᱛᱟ ᱧᱩᱛᱩᱢ ᱟᱨ ᱱᱩᱭ ᱫᱚ ᱠᱟᱢᱟᱞ ᱛᱟ ᱧᱩᱛᱩᱢ᱾ ᱢᱮᱱᱠᱷᱟᱱ ᱚᱱᱟᱛᱤᱧ ᱢᱮᱱᱟ, ᱟᱵᱚ ᱱᱚᱣᱟ ᱵᱤᱥᱥᱚ ᱨᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱵᱩᱴᱟᱹ ᱦᱚᱴᱚ ᱟᱠᱟᱫ ᱵᱚᱱᱟᱭ, ᱱᱚᱣᱟ ᱫᱚ ᱮᱠᱫᱚᱢ ᱥᱚᱨᱮᱥᱟᱜ ᱠᱷᱚᱱ ᱥᱚᱨᱮᱥ ᱜᱮᱭᱟ᱾ ᱤᱝᱨᱮᱡᱤ ᱠᱷᱚᱱ ᱦᱚᱸ ᱥᱚᱨᱮᱥ ᱜᱮᱭᱟ᱾ ᱢᱮᱱᱠᱷᱟᱱ ᱟᱵᱚ ᱱᱤᱛᱚᱜ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱨᱮ ᱜᱚᱨᱚᱡᱽ ᱫᱩᱞᱟᱹᱲ ᱵᱟᱹᱱᱩᱜ ᱛᱟᱵᱚᱱᱟ᱾ ᱱᱚᱣᱟ ᱨᱮ ᱜᱚᱨᱚᱡᱽ ᱫᱩᱞᱟᱹᱲ ᱛᱟᱦᱮᱸ ᱞᱮᱱ ᱛᱟᱵᱚᱱ ᱠᱷᱟᱡ ᱫᱚ ᱱᱩᱭ ᱢᱚᱦᱟᱫᱮᱵ ᱢᱟᱱᱰᱤ ᱞᱮᱠᱟᱱ ᱠᱚ ᱱᱚᱝᱠᱟ ᱵᱮᱵᱟᱹᱲᱤᱡ ᱵᱟᱠᱚ ᱠᱟᱹᱢᱤ ᱠᱮᱭᱟ᱾ ᱚᱱᱟᱛᱮ ᱤᱧᱟᱹᱜ ᱢᱮᱱ, ᱥᱚᱱᱟ ᱵᱟᱨᱟᱵᱟᱨᱤ ᱟᱵᱚᱣᱟᱜ ᱚᱞᱪᱤᱠᱤ ᱚᱞ ᱛᱚᱞ ᱟᱵᱚ ᱫᱮ ᱚᱱᱛᱚᱨ ᱛᱟᱞᱟ ᱨᱮᱵᱚᱱ ᱫᱚᱦᱚᱭᱟ ᱟᱨ ᱵᱚᱱ ᱱᱚᱣᱟ ᱛᱮᱵᱚᱱ ᱚᱞᱚᱜ ᱯᱟᱲᱦᱟᱜᱼᱟ᱾ ᱟᱨ ᱦᱟᱯᱮᱱ ᱫᱤᱱ ᱨᱮ ᱟᱵᱚ ᱱᱚᱣᱟ ᱛᱮᱜᱮ ᱟᱵᱚ ᱵᱚᱱ ᱢᱮᱫ ᱢᱟᱨᱥᱟᱞᱚᱜᱼᱟ᱾ ᱟᱨ ᱱᱩᱭ ᱵᱷᱩᱞ ᱵᱷᱟᱞ ᱡᱩᱠᱛᱤ ᱩᱫᱩᱜ ᱠᱟᱛᱮ ᱦᱚᱲ, ᱟᱵᱚ ᱥᱟᱱᱛᱟᱲ ᱥᱚᱢᱟᱡᱽ ᱨᱮᱱ ᱦᱚᱲᱮ ᱵᱤᱜᱽᱲᱟᱹᱣᱮᱫ ᱠᱚᱣᱟ, ᱢᱮᱱᱠᱷᱟᱱ ᱱᱚᱣᱟ ᱫᱚ ᱯᱩᱨᱟᱹ ᱵᱷᱩᱞ ᱜᱮᱛᱟᱭᱟ᱾ ᱟᱡ ᱡᱟᱦᱟᱸ ᱱᱤᱛᱚᱜ ᱟᱛᱮ ᱜᱚᱨᱚᱵ ᱮᱫᱟᱭ ᱡᱮ ᱢᱟᱨᱮ ᱦᱟᱯᱲᱟᱢ ᱠᱚᱣᱟᱜ ᱠᱟᱛᱷᱟ ᱡᱟᱦᱟᱸ ᱜᱮᱱᱛᱮᱡ ᱯᱷᱟᱭᱴᱟᱨ ᱨᱮ ᱞᱟᱹᱭᱚᱜ ᱠᱟᱱᱟ, ᱱᱚᱣᱟ ᱜᱮᱱᱛᱮᱡ ᱯᱷᱟᱭᱴᱟᱨ ᱫᱚ, ᱱᱚᱣᱟ ᱫᱚ ᱟᱹᱰᱤ ᱢᱟᱨᱟᱝ ᱵᱷᱩᱞ ᱜᱮᱭᱟ᱾ ᱪᱮᱫᱟᱜ ᱥᱮ ᱱᱚᱣᱟ ᱡᱩᱫᱤ ᱟᱵᱚ ᱱᱤᱛᱚᱜ ᱵᱚᱱ ᱟᱯᱱᱟᱨᱟ, ᱟᱨᱚ 200 ᱵᱚᱪᱷᱚᱨ ᱟᱵᱚ ᱵᱚᱱ ᱛᱟᱭᱚᱢᱚᱜᱼᱟ᱾ ᱱᱚᱣᱟ ᱟᱡ ᱡᱟᱦᱟᱸ ᱜᱚᱨᱚᱵ ᱠᱟᱛᱮ ᱞᱟᱹᱭᱫᱟ ᱦᱟᱯᱲᱟᱢ ᱠᱚᱣᱟᱜ ᱟᱠᱷᱚᱨ ᱜᱮᱱᱛᱮᱡ, ᱟᱨ ᱱᱚᱣᱟ ᱨᱮ ᱚᱞ ᱢᱮᱱᱟᱜᱼᱟ ᱟᱹᱫᱤᱵᱟᱹᱥᱤ ᱵᱚᱨᱱᱚᱢᱟᱞᱟ᱾ ᱢᱟ ᱦᱚᱸᱜᱼᱚᱭ ᱢᱟ ᱧᱮᱞ ᱛᱟᱵᱚᱱ ᱯᱮ᱾ ᱟᱨ ᱟᱭᱳᱣᱟᱜ ᱫᱟᱱ ᱠᱟᱱᱟ᱾ ᱢᱟ ᱞᱟᱹᱭ ᱢᱮ, ᱞᱟᱹᱭ ᱢᱮ᱾ ᱱᱚᱣᱟ ᱡᱟᱦᱟᱸ ᱢᱟᱲᱟᱝ ᱨᱮ ᱱᱚᱣᱟ ᱪᱤᱠᱤ ᱫᱚ ᱧᱩᱛᱩᱢ ᱟᱲᱟᱝ ᱨᱮ ᱟᱹᱜᱩ ᱞᱮᱫᱟᱭ ᱦᱟᱯᱲᱟᱢ ᱚᱠᱷᱚᱨ ᱜᱮᱱᱛᱮᱡ᱾ ᱟᱫᱚ ᱱᱚᱣᱟ ᱫᱚ ᱱᱤᱭᱟᱹ ᱞᱮᱠᱟᱛᱮ ᱦᱟᱯᱲᱟᱢ ᱚᱠᱷᱚᱨ ᱜᱮᱱᱛᱮᱡ ᱫᱚᱭ ᱟᱹᱜᱩ ᱞᱮᱫ ᱛᱟᱵᱚᱱᱟᱭ, ᱡᱮᱦᱮᱛᱩ ᱱᱚᱣᱟ ᱫᱚ ᱦᱟᱯᱲᱟᱢ ᱠᱚᱣᱟᱜ ᱜᱚᱲᱚ ᱥᱚᱯᱚᱦᱚᱫ ᱛᱮ ᱥᱮ ᱢᱟᱨᱟᱝ ᱵᱩᱨᱩ ᱡᱟᱦᱮᱨ ᱟᱭᱳᱣᱟᱜ ᱜᱚᱲᱚ ᱥᱚᱯᱚᱦᱚᱫ ᱞᱮᱠᱟᱛᱮ ᱱᱚᱣᱟ ᱪᱤᱠᱤ ᱧᱟᱢ ᱟᱠᱟᱫ ᱛᱟᱵᱚᱱᱟᱭ᱾ ᱟᱫᱚ ᱚᱱᱟ ᱞᱮᱠᱟ ᱛᱮᱜᱮ ᱦᱟᱸᱜ ᱱᱚᱣᱟ ᱫᱚ ᱧᱩᱛᱩᱢ ᱮ ᱮᱢ ᱞᱮᱫ ᱛᱟᱵᱚᱱᱟᱭ ᱦᱟᱯᱲᱟᱢ ᱚᱠᱷᱚᱨ ᱜᱮᱱᱛᱮᱡ᱾ ᱟᱫᱚ ᱦᱟᱯᱲᱟᱢ ᱚᱠᱷᱚᱨ ᱜᱮᱱᱛᱮᱡ ᱨᱮᱫᱚ ᱦᱟᱸᱜ, ᱦᱮᱸ᱾ ᱦᱟᱯᱲᱟᱢ ᱦᱚᱲ ᱚᱠᱷᱚᱨ ᱜᱮᱱᱛᱮᱡ᱾ ᱦᱮᱸ, ᱟᱫᱚ ᱱᱚᱣᱟ ᱫᱚ ᱦᱟᱸᱜ ᱛᱟᱭᱚᱢ ᱛᱟᱭᱚᱢ ᱛᱮ ᱧᱮᱞ ᱟᱠᱟᱱᱟ᱾ ᱱᱩᱠᱩ ᱡᱟᱦᱟᱸᱭ ᱵᱷᱩᱞ ᱵᱷᱟᱞ ᱦᱚᱲ ᱵᱩᱡᱷᱟᱹᱣ ᱠᱟᱛᱮ ᱱᱤᱛᱚᱜ ᱟᱵᱚ ᱚᱞ ᱪᱤᱠᱤ ᱛᱮ ᱱᱤᱛᱚᱜ ᱥᱟᱨᱟ ᱵᱷᱟᱨᱚᱛ ᱫᱤᱥᱚᱢ ᱨᱮᱱ ᱦᱚᱲ ᱠᱚ ᱯᱟᱲᱦᱟᱜ ᱠᱟᱱᱟ, ᱥᱮ ᱱᱩᱭ ᱚᱱᱟᱭ ᱵᱤᱨᱳᱫᱷ ᱮᱫᱟ᱾ ᱢᱮᱱᱠᱷᱟᱱ ᱪᱮᱫᱟᱜ? ᱟᱹᱰᱤ ᱱᱚᱣᱟ ᱫᱩᱠ ᱵᱩᱡᱷᱟᱹᱜᱼᱟ᱾ ᱱᱩᱭ ᱢᱚᱦᱟᱫᱮᱵ ᱢᱟᱱᱰᱤ ᱫᱚ ᱢᱤᱫ ᱴᱨᱟᱠ ᱰᱨᱟᱭᱵᱷᱟᱨ ᱦᱩᱭ ᱠᱟᱛᱮ, ᱢᱮᱱᱠᱷᱟᱱ ᱱᱚᱣᱟ ᱨᱮᱱᱟᱝ ᱵᱤᱨᱳᱫᱷ ᱫᱚ ᱵᱟᱝ ᱴᱷᱤᱠ ᱦᱩᱭ ᱞᱮᱱ ᱛᱟᱭᱟ᱾ ᱟᱨ ᱦᱚᱸᱜᱼᱚ ᱱᱚᱝᱠᱟ ᱵᱷᱩᱞ ᱵᱷᱟᱞ ᱵᱩᱡᱷᱟᱹᱣ ᱠᱟᱛᱮ ᱟᱨᱮ ᱪᱮᱞᱮᱧᱡᱽ ᱵᱟᱲᱟᱭᱮᱫᱟᱭ᱾ ᱢᱮᱱᱠᱷᱟᱱ ᱱᱚᱣᱟ ᱪᱮᱞᱮᱧᱡᱽ ᱫᱚ ᱵᱮᱠᱟᱨ ᱜᱮᱭᱟ᱾ ᱟᱡ ᱡᱟᱦᱟᱸ ᱵᱤᱫᱩ ᱪᱟᱸᱫᱟᱱ ᱵᱚᱸᱜᱟ ᱵᱩᱨᱩᱭ ᱵᱤᱨᱳᱫᱷ ᱮᱫᱟ, ᱵᱟᱝᱢᱟ ᱞᱟᱹᱭᱫᱟ ᱱᱩᱠᱤᱱ ᱫᱚ ᱱᱟᱭᱚᱠ ᱱᱟᱭᱤᱠᱟ ᱠᱟᱱᱟ ᱠᱤᱱ᱾ ᱟᱵᱚ ᱵᱷᱟᱨᱚᱛ ᱫᱤᱥᱚᱢ ᱨᱮ ᱥᱟᱱᱟᱢ ᱵᱚᱱ ᱟᱯᱱᱟᱨ ᱟᱠᱟᱫ ᱠᱤᱱᱟ᱾ ᱜᱩᱨᱩ ᱜᱚᱢᱠᱮ ᱱᱩᱠᱤᱱ ᱵᱤᱫᱩ ᱪᱟᱸᱫᱟᱱ ᱜᱮ ᱚᱞ ᱵᱤᱨᱫᱟᱹ, ᱜᱩᱱ ᱵᱤᱨᱫᱟᱹ ᱢᱮᱱᱛᱮ ᱜᱚᱴᱟ ᱟᱠᱟᱫ ᱵᱚᱱᱟ᱾ ᱚᱱᱟᱛᱮ ᱟᱵᱚ ᱵᱚᱱ ᱟᱯᱱᱟᱨ ᱠᱟᱜ ᱠᱤᱱᱟ᱾ ᱱᱩᱠᱤᱱ ᱵᱤᱫᱩ ᱪᱟᱸᱫᱟᱱ ᱵᱚᱸᱜᱟ ᱵᱩᱨᱩ ᱠᱟᱛᱮ ᱟᱵᱚ ᱜᱩᱱ ᱵᱤᱨᱫᱟᱹ ᱵᱚᱱ ᱵᱟᱹᱲᱛᱤᱭᱮᱫᱟ᱾ ᱢᱮᱱᱠᱷᱟᱱ ᱟᱡ ᱱᱚᱣᱟ ᱨᱮ ᱪᱮᱫᱟᱜ ᱮ ᱵᱤᱨᱳᱫᱷᱚᱜ ᱠᱟᱱᱟ? ᱪᱮᱫᱟᱜ ᱱᱟᱭᱚᱠ ᱱᱟᱭᱤᱠᱟᱭ ᱢᱮᱛᱟ ᱠᱤᱱ ᱠᱟᱱᱟ? ᱚᱱᱟ ᱫᱚ ᱢᱚᱦᱟᱫᱮᱵ ᱢᱟᱱᱰᱤ ᱟᱡ ᱤᱧ ᱠᱩᱞᱤᱭᱮ ᱠᱟᱱᱟ᱾ ᱟᱢᱨᱮᱱ ᱜᱚᱲᱚᱢ ᱦᱟᱲᱟᱢ ᱜᱚᱲᱚᱢ ᱵᱩᱲᱦᱤ ᱡᱟᱦᱟᱸᱭ ᱵᱷᱤᱛᱤᱨ ᱨᱮᱢ ᱪᱚᱰᱚᱨ ᱟᱹᱠᱤᱱ ᱠᱟᱱᱟ, ᱩᱱᱠᱤᱱ ᱡᱩᱣᱟᱹᱱ ᱚᱠᱛᱚ ᱱᱟᱭᱚᱠ ᱱᱟᱭᱤᱠᱟ ᱠᱤᱱ ᱛᱟᱦᱮᱸ ᱞᱮᱱᱟ ᱥᱮ ᱵᱟᱝ? ᱟᱹᱠᱤᱱ ᱱᱚᱣᱟ ᱫᱷᱟᱹᱨᱛᱤ ᱯᱩᱨᱤ ᱨᱮᱠᱤᱱ ᱮᱱᱮᱡ ᱨᱮ ᱥᱮᱨᱮᱧ ᱞᱟᱜᱼᱟ ᱥᱮ ᱵᱟᱝ? ᱚᱱᱟ ᱫᱚ ᱟᱢ ᱜᱮ ᱠᱩᱞᱤᱜ ᱢᱮ, ᱛᱟᱨᱯᱚᱨᱮ ᱟᱢ ᱵᱷᱤᱛᱤᱨ ᱨᱮᱢ ᱪᱚᱰᱚᱨ ᱟᱹᱠᱤᱱᱟ᱾ ᱦᱤᱛᱟᱹᱞ ᱵᱳᱭ ᱨᱮᱱᱟᱜ ᱡᱟᱦᱟᱸᱭ ᱵᱤᱨᱳᱫᱷ ᱮᱫᱟ, ᱡᱮ ᱦᱤᱛᱟᱹᱞ ᱵᱳᱭ ᱨᱮᱫᱚ ᱥᱟᱨᱱᱟ ᱫᱷᱚᱨᱚᱢ ᱜᱮ ᱚᱞ ᱵᱟᱹᱱᱩᱜᱼᱟ, ᱟᱡ ᱢᱤᱫ ᱡᱳᱨ ᱜᱚᱞᱟᱛᱮ ᱡᱟᱦᱟᱸᱭ ᱨᱚᱲ ᱮᱫᱟ ᱡᱮ ᱦᱤᱛᱟᱹᱞ ᱵᱳᱭ ᱫᱚ ᱠᱳᱱᱳ ᱥᱟᱨᱱᱟ ᱫᱷᱚᱨᱚᱢ ᱜᱮ ᱚᱞ ᱵᱟᱹᱱᱩᱜᱼᱟ, ᱱᱚᱣᱟ ᱫᱚ ᱜᱩᱨᱩ ᱜᱚᱢᱠᱮ ᱚᱞ ᱵᱩᱴᱟᱹ ᱦᱚᱴᱚ ᱟᱠᱟᱫ ᱵᱚᱱᱟᱭ᱾ ᱢᱮᱱᱠᱷᱟᱱ ᱠᱚᱯᱤᱨᱟᱭᱤᱴ ᱮᱠᱴ ᱞᱮᱠᱟᱛᱮ ᱢᱤᱫᱴᱟᱝ ᱟᱭᱤᱱ ᱢᱮᱱᱟᱜᱼᱟ, ᱱᱚᱣᱟ ᱨᱮ ᱚᱠᱚᱭ ᱦᱚᱸ ᱢᱤᱫ ᱚᱠᱠᱷᱚᱨ ᱦᱚᱸ ᱵᱟᱫ ᱵᱟᱝ ᱠᱚ ᱧᱟᱢᱟ ᱟᱨ ᱢᱤᱫ ᱚᱠᱠᱷᱚᱨ ᱦᱚᱸ ᱱᱚᱣᱟ ᱨᱮ ᱚᱞ ᱵᱟᱹᱲᱛᱤ ᱵᱟᱠᱚ ᱧᱟᱢᱟ᱾ ᱠᱚᱯᱤᱨᱟᱭᱤᱴ ᱮᱠᱴ ᱞᱮᱠᱟᱛᱮ ᱩᱱᱤ ᱡᱩᱫᱤ ᱟᱵᱚ ᱢᱟᱹᱱᱦᱟᱹᱱᱤ ᱠᱮᱥ ᱵᱚᱱ ᱮᱢᱟᱭᱟ ᱥᱮ ᱩᱱᱤ ᱵᱤᱨᱩᱫᱽ ᱨᱮ ᱱᱚᱣᱟ ᱨᱮᱱᱟᱝ ᱮᱠᱥᱮᱱ ᱵᱚᱱ ᱦᱟᱛᱟᱣᱟ, ᱛᱟᱦᱞᱮ ᱩᱱᱤ ᱫᱚ ᱡᱚᱠᱷᱚᱱ ᱛᱚᱠᱷᱚᱱ ᱜᱮ ᱟᱡ ᱡᱮᱞᱮ ᱠᱷᱟᱴᱟᱣ ᱫᱟᱲᱮᱭᱟᱜᱼᱟ᱾ ᱦᱚᱸᱜᱼᱚᱭ ᱡᱟᱦᱟᱸ ᱫᱷᱚᱨᱚᱢ ᱨᱮᱱᱟᱜ ᱠᱟᱛᱷᱟ, ᱦᱚᱸᱜᱼᱚᱭ ᱟᱵᱚ ᱛᱟᱞᱟᱨᱮ ᱮᱯᱮᱨ ᱦᱮᱲᱮᱡ ᱡᱟᱦᱟᱸ ᱵᱚᱱ ᱠᱚᱨᱟᱣ ᱮᱫᱟ, ᱢᱮᱱᱠᱷᱟᱱ ᱱᱚᱣᱟ ᱤᱫᱤ ᱠᱟᱛᱮ ᱫᱚ ᱟᱵᱚᱨᱮᱱ ᱜᱩᱨᱩ ᱠᱚ ᱥᱮ ᱟᱵᱚᱨᱮᱱ ᱦᱟᱯᱲᱟᱢ ᱠᱚ ᱞᱟᱦᱟ ᱨᱮᱜᱮ ᱡᱚᱛᱚ ᱠᱚ ᱜᱟᱞᱢᱟᱨᱟᱣ ᱜᱚᱴᱟ ᱟᱠᱟᱫ ᱵᱚᱱᱟ᱾ ᱢᱮᱱᱠᱷᱟᱱ ᱡᱟᱦᱟᱸ ᱠᱚᱨᱚᱱᱰᱤ ᱨᱮ ᱡᱟᱦᱟᱸ ᱜᱟᱞᱢᱟᱨᱟᱣ ᱫᱩᱲᱩᱵ ᱠᱟᱛᱮ ᱠᱚ ᱜᱚᱴᱟ ᱟᱠᱟᱫᱟ, ᱟᱵᱚ ᱱᱚᱣᱟ ᱵᱮᱝᱜᱚᱞ ᱠᱷᱚᱱ ᱥᱟᱹᱫᱷᱩ ᱨᱟᱢᱪᱟᱸᱫᱽ ᱢᱩᱨᱢᱩᱭ ᱥᱮᱱ ᱞᱮᱱᱟ, ᱩᱱᱤ ᱥᱟᱹᱨᱤ ᱫᱷᱚᱨᱚᱢ ᱚᱸᱰᱮᱭ ᱞᱟᱹᱭ ᱞᱮᱫ ᱛᱟᱵᱚᱱᱟ ᱟᱨ ᱯᱷᱟᱭᱞᱟᱴ ᱥᱟᱺᱦᱤᱡ ᱚᱱᱟᱭ ᱞᱟᱹᱭ ᱵᱩᱡᱷᱟᱹᱣᱟᱫ ᱠᱚ ᱛᱟᱦᱮᱸᱫ᱾ ᱵᱤᱦᱟᱨ ᱠᱷᱚᱱ ᱦᱚᱸ ᱦᱮᱢᱚ ᱢᱟᱹᱡᱷᱤ ᱦᱮᱡ ᱞᱮᱱᱟᱭ, ᱩᱱᱤ ᱦᱚᱸ ᱢᱤᱫ ᱫᱷᱚᱨᱚᱢ ᱟᱛᱮ ᱦᱮᱡ ᱞᱮᱱᱟᱭ᱾ ᱞᱟᱠᱚ ᱵᱚᱫᱽᱨᱟ, ᱩᱱᱤ ᱦᱚᱸ ᱢᱤᱫ ᱫᱷᱚᱨᱚᱢ ᱟᱛᱮ ᱦᱮᱡ ᱞᱮᱱᱟᱭ᱾ ᱱᱚᱣᱟ ᱜᱮ ᱦᱚᱸᱜᱼᱚᱭ ᱜᱚᱢᱠᱮ ᱡᱟᱦᱟᱸᱭ ᱞᱟᱹᱭᱮᱫ ᱛᱟᱵᱚᱱᱟ, ᱱᱚᱣᱟ ᱠᱟᱹᱴᱤᱡ ᱵᱚᱱ ᱟᱸᱡᱚᱢ ᱞᱮᱜᱮ᱾ ᱚᱱᱟ ᱫᱩᱯᱲᱩᱵ ᱨᱮᱫᱚ ᱯᱩᱱᱭᱟᱹ ᱯᱨᱚᱥᱛᱟᱵ ᱠᱚ ᱟᱹᱜᱩ ᱞᱮᱫᱼᱟ᱾ ᱵᱤᱦᱟᱨ ᱯᱚᱱᱚᱛ ᱠᱷᱚᱱ ᱫᱚ ᱢᱟᱹᱱ ᱦᱮᱢᱚ ᱢᱟᱹᱡᱷᱤ ᱛᱤᱠᱤᱱ ᱢᱤᱫ ᱯᱨᱚᱥᱛᱟᱵ ᱠᱤᱱ ᱟᱹᱜᱩ ᱞᱮᱫᱼᱟ᱾ ᱚᱱᱟ ᱯᱨᱚᱥᱛᱟᱵ ᱨᱮᱭᱟᱜ ᱧᱩᱛᱩᱢ ᱛᱟᱦᱮᱸ ᱠᱟᱱᱟ ᱟᱹᱜᱤᱞ ᱦᱟᱯᱲᱟᱢ ᱢᱟᱨᱥᱟᱞ ᱢᱟᱰᱣᱟ᱾ ᱱᱚᱣᱟ ᱫᱷᱚᱨᱚᱢ ᱪᱮᱫᱟᱜ ᱱᱚᱝᱠᱟ ᱵᱚᱱ ᱧᱩᱛᱩᱢᱟ, ᱚᱱᱟ ᱨᱮᱭᱟᱜ ᱠᱟᱛᱷᱟ ᱦᱚᱸ ᱵᱤᱥᱲᱤ ᱠᱟᱛᱮ ᱠᱤᱱ ᱞᱟᱹᱭ ᱞᱮᱫᱼᱟ᱾ ᱵᱮᱝᱜᱚᱞ ᱯᱚᱱᱚᱛ ᱠᱷᱚᱱ ᱦᱚᱸ ᱥᱟᱹᱫᱷᱩ ᱨᱟᱢᱪᱟᱸᱫᱽ ᱢᱩᱨᱢᱩ ᱛᱤᱠᱤᱱ ᱢᱤᱫ ᱯᱨᱚᱥᱛᱟᱵ ᱠᱤᱱ ᱟᱹᱜᱩ ᱞᱮᱫᱼᱟ᱾ ᱚᱱᱟ ᱨᱮᱭᱟᱜ ᱧᱩᱛᱩᱢ ᱛᱟᱦᱮᱸ ᱠᱟᱱᱟ ᱥᱟᱹᱨᱤ ᱫᱷᱚᱨᱚᱢ᱾ ᱟᱨ ᱱᱚᱣᱟ ᱫᱷᱚᱨᱚᱢ ᱪᱮᱫ ᱞᱟᱹᱜᱤᱫ ᱵᱚᱱ ᱱᱚᱝᱠᱟ ᱵᱚᱱ ᱧᱩᱛᱩᱢᱟ, ᱚᱱᱟ ᱨᱮᱭᱟᱜ ᱠᱟᱛᱷᱟ ᱦᱚᱸ ᱵᱤᱥᱲᱤ ᱠᱟᱛᱮ ᱠᱤᱱ ᱞᱟᱹᱭ ᱥᱚᱫᱚᱨ ᱞᱮᱫᱟ᱾ ᱚᱱᱠᱟᱜᱮ ᱞᱟᱲᱠᱟ ᱟᱨ ᱦᱚ ᱥᱚᱢᱟᱡᱽ ᱯᱟᱥᱴᱟ ᱠᱷᱚᱱ ᱦᱚᱸ ᱢᱟᱹᱱ ᱞᱟᱠᱚ ᱵᱚᱫᱽᱨᱟ ᱛᱤᱠᱤᱱ ᱢᱤᱫ ᱯᱨᱚᱥᱛᱟᱵ ᱠᱤᱱ ᱟᱹᱜᱩ ᱞᱮᱫᱼᱟ᱾ ᱚᱱᱟ ᱨᱮᱭᱟᱜ ᱧᱩᱛᱩᱢ ᱛᱟᱦᱮᱸ ᱠᱟᱱᱟ ᱮᱴᱮᱫ ᱛᱩᱯᱩᱜ ᱫᱩᱯᱩᱜ ᱦᱩᱫᱟᱹ᱾ ᱟᱨ ᱱᱚᱣᱟ ᱪᱮᱫᱟᱜ ᱱᱚᱝᱠᱟ ᱵᱚ ᱧᱩᱛᱩᱢᱟ, ᱚᱱᱟ ᱠᱟᱛᱷᱟ ᱦᱚᱸ ᱵᱤᱥᱲᱤ ᱠᱟᱛᱮ ᱠᱤᱱ ᱞᱟᱹᱭᱟᱫ ᱠᱚ ᱛᱟᱦᱮᱸᱫ᱾ ᱳᱰᱤᱥᱟ ᱯᱚᱱᱚᱛ ᱠᱷᱚᱱ ᱦᱚᱸ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱢᱤᱫ ᱯᱨᱚᱥᱛᱟᱵ ᱠᱤᱱ ᱟᱹᱜᱩ ᱞᱮᱫᱼᱟ᱾ ᱚᱱᱟ ᱨᱮᱭᱟᱜ ᱧᱩᱛᱩᱢ ᱫᱚ ᱥᱟᱨᱱᱟ᱾ ᱥᱟᱨᱱᱟ ᱫᱷᱚᱨᱚᱢ ᱪᱮᱫᱟᱜ ᱱᱚᱝᱠᱟ ᱵᱚ ᱧᱩᱛᱩᱢᱟ, ᱚᱱᱟ ᱠᱟᱛᱷᱟ ᱦᱚᱸ ᱵᱤᱥᱲᱤ ᱠᱟᱛᱮ ᱠᱤᱱ ᱞᱟᱹᱭ ᱥᱚᱫᱚᱨ ᱞᱮᱫᱼᱟ᱾ ᱟᱵᱚ ᱫᱷᱚᱨᱚᱢ ᱨᱮ ᱨᱟᱭᱨᱤᱛ, ᱨᱤᱛᱤᱱᱤᱛᱤ, ᱟᱹᱨᱤᱪᱟᱹᱞᱤ, ᱵᱚᱸᱜᱟ ᱵᱩᱨᱩ ᱥᱮᱵᱟ ᱫᱮᱵᱟ, ᱦᱚᱨᱚᱜ ᱵᱟᱸᱫᱮ, ᱮᱱᱮᱡ ᱥᱮᱨᱮᱧ ᱮᱢᱟᱱ ᱡᱚᱛᱚᱣᱟᱜ ᱜᱮ ᱥᱟᱨᱱᱟ ᱧᱩᱛᱩᱢ ᱥᱟᱞᱟᱜ ᱟᱹᱰᱤ ᱪᱮᱦᱨᱟ ᱡᱚᱲᱚᱝᱚᱜ ᱠᱟᱱᱟ᱾ ᱚᱱᱟ ᱫᱩᱯᱲᱩᱵ ᱨᱮ ᱡᱟᱦᱟᱸᱭ ᱜᱚᱢᱠᱮ ᱠᱚᱠᱚ ᱥᱮᱞᱮᱫ ᱞᱮᱱᱟ, ᱚᱱᱟ ᱵᱤᱥᱲᱤ ᱠᱟᱛᱷᱟ ᱟᱸᱡᱚᱢ ᱠᱟᱛᱮ ᱟᱹᱰᱤ ᱜᱮᱠᱚ ᱥᱟᱨᱦᱟᱣ ᱠᱮᱫᱮᱭᱟ᱾ ᱥᱟᱨᱦᱟᱣ ᱥᱟᱶᱛᱮ ᱟᱵᱚ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱜᱮᱵᱚ ᱫᱚᱦᱚᱭᱟ ᱢᱮᱱᱛᱮ ᱡᱚᱛᱚ ᱠᱚᱛᱮ ᱠᱚ ᱴᱷᱟᱹᱣᱠᱟᱹ ᱠᱮᱫᱼᱟ᱾ ᱤᱱᱟᱹ ᱦᱤᱞᱳᱜ ᱠᱷᱚᱱ ᱜᱮ ᱵᱟᱰᱟᱭᱮᱱᱟ ᱡᱮ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ᱾ ᱟᱫᱚ ᱤᱧ ᱱᱚᱣᱟ ᱛᱤᱧ ᱞᱟᱹᱭᱟ ᱡᱮ ᱱᱤᱛᱚᱜ ᱟᱵᱚ ᱫᱷᱚᱨᱚᱢ ᱤᱫᱤ ᱠᱟᱛᱮ ᱫᱚ ᱵᱟᱵᱚᱱ ᱮᱯᱮᱨ ᱦᱮᱲᱮᱡᱟ᱾ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢᱮ ᱞᱟᱹᱭ ᱞᱟᱜᱼᱟ, ᱩᱱᱤ ᱫᱚ ᱟᱵᱚᱨᱮᱱ ᱠᱟᱱ ᱜᱮᱭᱟᱭ᱾ ᱟᱵᱚᱣᱟᱜ ᱫᱷᱚᱨᱚᱢ ᱜᱮ ᱫᱤᱠᱩ ᱠᱚ ᱟᱯᱱᱟᱨ ᱠᱮᱫᱟ, ᱢᱮᱱᱠᱷᱟᱱ ᱟᱵᱚ ᱫᱚ ᱵᱟᱵᱚᱱ ᱟᱯᱱᱟᱨ ᱞᱟᱜᱼᱟ᱾ ᱟᱵᱚ ᱫᱚ ᱱᱚᱛᱮ ᱥᱟᱹᱫᱷᱩ ᱨᱟᱢᱪᱟᱸᱫᱽ ᱢᱩᱨᱢᱩᱣᱟᱜ ᱵᱚᱱ ᱟᱯᱱᱟᱨ ᱮᱫᱟ᱾ ᱟᱵᱚ ᱦᱚᱸ ᱡᱩᱫᱤ ᱦᱮᱢᱚ ᱢᱟᱹᱡᱷᱤᱭᱟᱜ ᱵᱚᱱ ᱟᱯᱱᱟᱨ ᱠᱮᱭᱟ, ᱥᱮ ᱞᱚᱠᱷᱚ ᱵᱷᱚᱫᱨᱟᱜ ᱵᱚᱱ ᱟᱯᱱᱟᱨ ᱠᱮᱭᱟ, ᱢᱮᱱᱠᱷᱟᱱ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱵᱩᱴᱟᱹ ᱦᱚᱴᱚ ᱟᱠᱟᱫ ᱵᱚᱱᱟ, ᱡᱟᱦᱟᱸ ᱪᱤᱱᱛᱟᱹ ᱵᱷᱟᱵᱽᱱᱟ ᱠᱟᱛᱮ ᱞᱟᱹᱭ ᱠᱮᱫᱟ ᱥᱟᱨᱱᱟ ᱫᱷᱚᱨᱚᱢ, ᱚᱱᱟ ᱜᱮᱵᱚᱱ ᱟᱯᱱᱟᱨᱟ᱾ ᱯᱤ ᱢᱳᱲ ᱨᱮ ᱢᱤᱫ ᱛᱩᱲᱩᱠ ᱜᱤᱫᱽᱨᱟᱹ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱫᱮᱡ ᱠᱟᱛᱮ ᱵᱮᱵᱟᱹᱲᱤᱡ ᱮ ᱠᱟᱹᱢᱤ ᱞᱟᱜᱼᱟ᱾ ᱢᱮᱱᱠᱷᱟᱱ ᱩᱱᱤ ᱦᱚᱸ ᱟᱵᱚᱣᱟᱜ ᱟᱱᱫᱳᱞᱚᱱ ᱛᱮᱵᱚᱱ ᱯᱨᱚᱛᱤᱵᱟᱫ ᱞᱟᱜᱼᱟ᱾ ᱥᱟᱱᱟᱢ ᱯᱷᱮᱥᱵᱩᱠ ᱠᱚᱢᱮᱱᱴ ᱛᱟᱞᱟᱛᱮ ᱩᱱᱤ ᱵᱤᱨᱩᱫᱽ ᱨᱮᱠᱚ ᱠᱷᱳᱵ ᱞᱟᱜᱼᱟ᱾ ᱢᱮᱱᱠᱷᱟᱱ ᱚᱱᱟᱛᱮ ᱩᱱᱤ ᱡᱮᱞ ᱮ ᱠᱷᱟᱴᱟᱣ ᱮᱱᱟ᱾ ᱱᱚᱣᱟ ᱨᱮ ᱟᱵᱚᱨᱮᱱ ᱜᱟᱶᱛᱟ ᱨᱮᱱ ᱥᱩᱥᱟᱹᱨᱤᱭᱟᱹ ᱠᱚ ᱟᱹᱰᱤ ᱠᱚ ᱫᱚᱱ ᱠᱷᱟᱫᱽᱞᱮ ᱞᱮᱱᱟ ᱡᱮ ᱟᱵᱚᱨᱮᱱ ᱜᱩᱨᱩ ᱜᱚᱢᱠᱮᱭᱟᱜ ᱢᱩᱴᱷᱟᱹᱱ ᱨᱮ ᱚᱱᱠᱟ ᱚᱯᱚᱢᱟᱱᱡᱚᱱᱚᱠ ᱢᱤᱫ ᱦᱚᱲ ᱠᱟᱛᱷᱟᱭ ᱞᱟᱹᱭ ᱮᱫᱟ, ᱩᱱᱤ ᱦᱚᱸᱭ ᱛᱩᱲᱩᱠ ᱜᱤᱫᱽᱨᱟᱹ ᱠᱟᱱᱟ᱾ ᱢᱮᱱᱠᱷᱟᱱ ᱱᱩᱭ ᱥᱩᱨᱢᱤᱞᱟ ᱦᱮᱢᱵᱨᱚᱢ ᱦᱟᱸᱥᱫᱟ ᱦᱚᱸ, ᱱᱩᱭ ᱦᱚᱸ ᱩᱱᱤ ᱛᱩᱲᱩᱠ ᱜᱤᱫᱽᱨᱟᱹ ᱠᱚᱢᱮᱱᱴ ᱛᱟᱞᱟᱛᱮ ᱥᱟᱯᱳᱨᱴ ᱞᱮᱫᱮᱭᱟ᱾ ᱚᱱᱟ ᱞᱮᱠᱟᱛᱮ ᱧᱮᱞᱚᱜ ᱠᱟᱱᱟ, ᱱᱩᱭ ᱥᱩᱨᱢᱤᱞᱟ ᱦᱮᱢᱵᱨᱚᱢ ᱦᱟᱸᱥᱫᱟ ᱦᱚᱸ ᱟᱡ ᱞᱮᱠᱟ ᱥᱟᱥᱛᱤ ᱫᱚᱭ ᱧᱟᱢ ᱠᱮᱫᱟᱭ, ᱩᱱᱤ ᱛᱩᱲᱩᱠ ᱜᱤᱫᱽᱨᱟᱹ ᱦᱚᱸ ᱟᱡ ᱞᱮᱠᱟ ᱥᱟᱥᱛᱤ ᱫᱚᱭ ᱧᱟᱢ ᱠᱮᱫᱟᱭ᱾ ᱢᱮᱱᱠᱷᱟᱱ ᱚᱱᱟ ᱠᱷᱚᱱ ᱦᱚᱸ ᱱᱩᱭ ᱢᱚᱦᱟᱫᱮᱵ ᱢᱟᱱᱰᱤ ᱫᱚ ᱟᱨᱚ ᱢᱟᱨᱟᱝ ᱮ ᱠᱟᱹᱭ ᱠᱮᱫᱟ᱾ ᱢᱮᱱᱠᱷᱟᱱ ᱱᱩᱭ ᱯᱤᱪᱷᱚᱱ ᱨᱮᱫᱚ ᱚᱠᱚᱭ ᱤᱭᱩᱴᱩᱵᱟᱨ ᱥᱮ ᱥᱳᱥᱟᱞ ᱢᱤᱰᱤᱭᱟ ᱨᱮᱦᱚᱸ ᱚᱱᱠᱟ ᱵᱟᱠᱚ ᱨᱚᱲᱮᱫ ᱛᱟᱵᱚᱱᱟ᱾ ᱪᱮᱫᱟᱜ? ᱠᱤᱪᱷᱩ ᱠᱤᱪᱷᱩ ᱤᱭᱩᱴᱩᱵᱟᱨ ᱡᱟᱦᱟᱸᱭ ᱠᱚ ᱨᱚᱲ ᱟᱠᱟᱫᱟ, ᱱᱩᱠᱩ ᱯᱤᱪᱷᱚᱱ ᱨᱮᱫᱚ ᱦᱩᱢᱠᱤ ᱥᱮ ᱫᱷᱚᱢᱠᱟᱣ ᱟᱠᱟᱫ ᱠᱚᱣᱟ ᱠᱚ᱾ ᱪᱮᱫᱟᱜ ᱥᱮ ᱱᱩᱭ ᱢᱚᱦᱟᱫᱮᱵ ᱢᱟᱱᱰᱤ ᱛᱟᱭᱚᱢ ᱨᱮᱫᱚ ᱰᱟᱠᱛᱟᱨ, ᱢᱟᱥᱴᱟᱨ, ᱩᱠᱤᱞ, ᱵᱮᱨᱤᱥᱴᱟᱨ ᱢᱮᱱᱟᱜ ᱠᱚᱣᱟ᱾ ᱟᱫᱚ ᱚᱱᱟᱛᱮ ᱤᱧᱤᱧ ᱞᱟᱹᱭᱟ, ᱟᱯᱮ ᱵᱚᱲᱚ ᱜᱚᱢᱠᱮ ᱛᱟᱦᱮᱱ ᱛᱩᱞᱩᱡ ᱪᱮᱫᱟᱜ ᱱᱩᱭ ᱢᱩᱨᱩᱠᱷ ᱦᱚᱲ ᱞᱮᱠᱟ ᱱᱩᱭ ᱢᱚᱦᱟᱫᱮᱵ ᱢᱟᱱᱰᱤ ᱫᱚᱭ ᱠᱟᱹᱢᱤᱭᱮᱫᱟᱭ? ᱪᱮᱫᱟᱜ ᱵᱟᱯᱮ ᱵᱩᱡᱷᱟᱹᱣ ᱞᱮᱫᱮᱭᱟ? ᱢᱮᱱᱠᱷᱟᱱ ᱟᱵᱚ ᱫᱚ ᱥᱟᱹᱨᱤ ᱫᱚ ᱥᱟᱹᱨᱤᱱ ᱦᱚᱲ ᱠᱟᱱᱟ ᱵᱚᱱ, ᱢᱮᱱᱠᱷᱟᱱ ᱫᱷᱚᱨᱚᱢ ᱫᱚ ᱥᱟᱨᱱᱟ ᱜᱮ ᱠᱟᱱᱟ᱾ ᱟᱫᱚ ᱚᱱᱟᱛᱮ ᱤᱧᱟᱹᱜ ᱢᱮᱱ ᱫᱚ ᱱᱚᱣᱟ ᱠᱟᱱᱟ ᱡᱮ ᱟᱵᱚ ᱛᱟᱞᱟᱨᱮ ᱵᱷᱮᱯᱮᱜᱮᱫ ᱵᱟᱵᱚᱱ ᱟᱹᱜᱩᱭᱟ᱾ ᱟᱵᱚᱣᱟᱜ ᱫᱷᱚᱨᱢᱚ ᱮᱴᱟᱜ ᱠᱚᱠᱚ ᱦᱟᱛᱟᱣ ᱞᱟᱹᱜᱤᱫᱚᱜ ᱠᱟᱱᱟ ᱟᱨ ᱟᱵᱚ ᱫᱚ ᱟᱵᱚᱣᱟᱜ ᱵᱚᱱ ᱮᱴᱟᱜ ᱮᱫᱟ᱾